ᱦᱮᱸ, ᱢᱮᱱᱫᱟᱹᱧ ᱵᱟᱹᱵᱩᱨᱟᱢ ᱜᱚᱢᱠᱮ ᱵᱮᱱ ᱞᱟᱹᱭᱮᱫᱼᱟ ᱥᱮ? ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱚ᱾ ᱟᱫᱚ ᱜᱚᱢᱠᱮ, ᱱᱟᱯᱟᱭ ᱵᱟᱲᱟ ᱜᱮ ᱡᱤᱣᱤ ᱡᱟᱹᱛᱤ ᱠᱚ? ᱦᱮᱸ, ᱮᱠᱷᱚᱱ ᱫᱚ ᱱᱟᱯᱟᱭ ᱜᱮ᱾ ᱟᱹᱵᱤᱱ ᱜᱮ ᱪᱮᱫ ᱞᱮᱠᱟ ᱢᱮᱱᱟᱜ ᱵᱤᱱᱟ? ᱦᱳᱭ, ᱦᱳᱭ, ᱱᱟᱯᱟᱭ ᱵᱟᱲᱟ ᱜᱮ, ᱱᱟᱯᱟᱭ ᱵᱟᱲᱟ ᱜᱮ᱾ ᱟᱫᱚ ᱚᱱᱮ ᱞᱮ ᱢᱤᱫ ᱫᱷᱟᱣ ᱞᱮ ᱨᱚᱯᱚᱲ ᱞᱮᱱᱟ ᱦᱟᱸᱜ᱾ ᱟᱫᱚ ᱚᱱᱟ ᱩᱱᱤ ᱱᱚᱱᱫᱚ ᱵᱚᱭᱦᱟ ᱵᱟᱠᱷᱨᱟ ᱜᱮ ᱨᱚᱯᱚᱲ ᱫᱚ᱾ ᱦᱮᱸ᱾ ᱦᱳᱭ, ᱦᱳᱭ᱾ ᱟᱫᱚ ᱟᱹᱰᱤ ᱵᱮᱥ ᱥᱟᱶᱛᱟ ᱵᱟᱠᱷᱨᱟᱢ ᱪᱷᱩᱴᱟᱹᱣ ᱟᱠᱟᱱ ᱛᱟᱵᱚᱱᱟ ᱢᱤᱫ ᱥᱮᱫ ᱢᱟ᱾ ᱟᱨ ᱢᱤᱫ ᱥᱮᱫ ᱵᱷᱟᱹᱜᱽᱱᱟᱹ ᱛᱮᱢᱟ ᱩᱱᱤ, ᱪᱮᱫ ᱤᱧ ᱞᱟᱹᱭᱟ, ᱚᱱᱟ ᱫᱤᱠᱩ ᱵᱚᱸᱜᱟ ᱛᱮ ᱩᱱᱤ ᱪᱷᱩᱴᱟᱹᱣ ᱟᱠᱟᱱ ᱛᱟᱵᱚᱱᱟᱭ᱾ ᱟᱫᱚ ᱪᱮᱫ ᱞᱮᱠᱟ, ᱚᱠᱟ ᱞᱮᱠᱟ ᱨᱮ, ᱱᱚᱣᱟ ᱜᱮᱛᱚ ᱠᱟᱹᱴᱤᱡ ᱩᱥᱟᱹ ᱟᱥᱠᱮᱛ ᱵᱩᱡᱷᱟᱹᱜ ᱠᱟᱱᱟ᱾ ᱟᱪᱪᱷᱟ᱾ ᱪᱮᱫ ᱪᱤᱠᱟᱹ ᱦᱩᱭᱩᱜᱼᱟ? ᱱᱟᱯᱟᱭ ᱫᱤᱥ ᱦᱩᱫᱤᱥᱟᱱ ᱦᱚᱲ ᱢᱮᱱᱟᱢ ᱛᱟᱵᱚᱱᱟ, ᱥᱟᱶᱛᱟ ᱵᱟᱠᱷᱨᱟ ᱠᱟᱹᱢᱤ ᱨᱮ ᱪᱷᱩᱴᱟᱹᱣ ᱟᱠᱟᱱ ᱛᱟᱵᱚᱱᱟᱢ᱾ ᱟᱨ ᱢᱤᱫ ᱟᱨᱦᱚᱸ ᱟᱵᱚ ᱥᱟᱱᱛᱟᱲ ᱜᱮ ᱫᱤᱠᱩ ᱵᱚᱸᱜᱟ ᱦᱟᱹᱢᱵᱩᱜ ᱠᱟᱛᱮᱱ ᱥᱟᱶᱛᱟ ᱵᱟᱵᱚ ᱞᱤᱪᱟᱹᱲ ᱮᱫᱟ᱾ ᱟᱫᱚ ᱟᱵᱚ ᱚᱱᱟ ᱫᱚ ᱪᱤᱠᱟᱹᱭᱟᱵᱚᱱ? ᱦᱮᱸ, ᱟᱫᱚ ᱚᱱᱟᱜᱮ, ᱟᱫᱚ ᱟᱢ ᱢᱮᱱᱟᱢ ᱛᱟᱵᱚᱱᱟ, ᱩᱱᱨᱮ ᱵᱷᱟᱨ ᱠᱟᱹᱴᱤᱡ ᱮᱢ ᱦᱟᱛᱟᱣ ᱠᱮᱫ ᱛᱟᱵᱚᱱᱟ ᱡᱮ ᱵᱟᱝ, ᱟᱪᱪᱷᱟ, ᱤᱧ ᱦᱟᱸᱜ ᱵᱷᱟᱹᱜᱽᱱᱟᱹᱧ ᱵᱩᱡᱷᱟᱹᱣᱮ ᱛᱟᱵᱚᱱᱟ᱾ ᱟᱫᱚ ᱟᱞᱮ ᱢᱟᱞᱮ ᱯᱷᱳᱱ ᱵᱟᱲᱟ ᱟᱫᱮ ᱜᱮ, ᱟᱞᱮ ᱥᱟᱶᱛᱮ ᱢᱟ ᱜᱟᱞᱢᱟᱨᱟᱣ ᱠᱚᱦᱚᱸ ᱡᱩᱛ ᱥᱟᱺᱦᱤᱡ ᱵᱟᱭ ᱜᱟᱞᱢᱟᱨᱟᱣ ᱞᱟᱹᱜᱤᱫᱚᱜ ᱠᱟᱱᱟ ᱩᱱᱤ ᱢᱟ᱾ ᱟᱪᱪᱷᱟ, ᱟᱹᱞᱤᱧ ᱞᱤᱧ ᱞᱟᱹᱭᱫᱟ, ᱟᱹᱵᱤᱱ ᱢᱤᱫᱴᱮᱡ ᱵᱨᱤᱦᱚᱥᱯᱚᱛᱤ ᱵᱟᱨ ᱧᱮᱞ ᱛᱮ ᱟᱹᱵᱤᱱ ᱦᱤᱡᱩᱜ ᱵᱤᱱ ᱥᱤᱢᱞᱟᱜᱚᱲ ᱨᱮ᱾ ᱥᱤᱢᱞᱟᱜᱚᱲ? ᱥᱤᱢᱞᱟᱜᱚᱲ ᱥᱴᱮᱥᱚᱱ ᱨᱮ᱾ ᱟᱪᱪᱷᱟ᱾ ᱵᱚᱨᱫᱷᱚᱢᱟᱱ ᱠᱷᱚᱱ ᱢᱮᱱ ᱞᱟᱭᱤᱱ᱾ ᱦᱮᱸ᱾ ᱢᱮᱱ ᱞᱟᱭᱤᱱ ᱮᱠᱫᱚᱢ ᱵᱳᱭᱥᱤ ᱯᱚᱨᱮ ᱥᱤᱢᱞᱟᱜᱚᱲ᱾ ᱟᱫᱚ ᱜᱚᱝᱠᱮ, ᱚᱸᱰᱮ ᱱᱮ ᱦᱚᱲ ᱪᱟᱞᱟᱣ ᱠᱟᱛᱮ ᱪᱮᱫ ᱵᱚ ᱪᱤᱠᱟᱹᱭᱟ? ᱦᱮᱸ, ᱱᱚᱰᱮ ᱟᱹᱵᱤᱱ ᱵᱤᱱ ᱦᱤᱡᱩᱜᱼᱟ, ᱦᱮᱡ ᱠᱟᱛᱮ ᱚᱸᱰᱮ ᱡᱟᱦᱟᱸᱭ ᱯᱟᱥᱟᱯᱟᱥᱤ ᱟᱨᱦᱚᱸ ᱦᱚᱲ ᱠᱚ ᱚᱸᱰᱮ ᱠᱚ ᱦᱤᱡᱩᱜ ᱠᱟᱱᱟ, ᱪᱮᱫᱟᱜ ᱠᱚ ᱦᱤᱡᱩᱜ ᱠᱟᱱᱟ, ᱩᱱᱠᱩ ᱵᱚᱱ ᱵᱩᱡᱷᱟᱹᱣ ᱠᱚᱣᱟ᱾ ᱦᱮᱸ᱾ ᱟᱵᱚ ᱱᱩᱠᱩ ᱡᱟᱦᱟᱸᱭ ᱵᱤᱥᱣᱟᱥ ᱠᱟᱱᱟ ᱠᱚ, ᱡᱟᱹᱥᱛᱤ ᱠᱚᱠᱚ ᱦᱤᱡᱩᱜ ᱠᱟᱱᱟ ᱛᱚ, ᱩᱱᱠᱩ ᱵᱚᱱ ᱵᱩᱡᱷᱟᱹᱣ ᱠᱚᱣᱟ, ᱟᱯᱮ ᱱᱩᱭ ᱴᱷᱮᱱ ᱪᱮᱫᱟᱜ ᱯᱮ ᱦᱤᱡᱩᱜ ᱠᱟᱱᱟ? ᱱᱩᱭ ᱫᱚ ᱫᱤᱠᱩ ᱵᱚᱸᱜᱟ ᱠᱟᱱᱟ᱾ ᱫᱤᱠᱩ ᱵᱚᱸᱜᱟ, ᱟᱵᱚ ᱦᱚᱲ ᱵᱚᱸᱜᱟ ᱛᱮᱵᱚᱱ ᱤᱭᱟᱹᱭᱮᱭᱟ ᱡᱮ ᱟᱵᱚ ᱦᱚᱲ ᱵᱚᱸᱜᱟ ᱠᱷᱟᱡ ᱫᱚᱵᱚᱱ ᱤᱭᱟᱹ ᱠᱚᱣᱟ, ᱛᱚᱵᱮ ᱵᱚᱱ, ᱟᱯᱮ ᱚᱠᱚᱭ ᱟᱞᱚᱯᱮ ᱦᱤᱡᱩᱜᱼᱟ᱾ ᱛᱟᱦᱞᱮ ᱩᱱᱠᱩ ᱵᱚᱱ ᱵᱩᱡᱷᱟᱹᱣ ᱠᱚᱣᱟ᱾ ᱩᱱᱠᱩ ᱠᱚ ᱦᱤᱡᱩᱜ ᱠᱟᱱ ᱛᱮᱜᱮ ᱱᱩᱭ ᱦᱚᱸ ᱟᱨᱦᱚᱸ ᱢᱟᱨᱟᱝ ᱡᱟᱭᱜᱟᱭ ᱧᱟᱢ ᱮᱫᱟ᱾ ᱦᱮᱸ ᱜᱚᱝᱠᱮ, ᱟᱫᱚ ᱛᱟᱞᱟᱨᱮ ᱢᱤᱫᱴᱮᱡ ᱠᱟᱛᱷᱟ ᱠᱮᱪᱮᱫ ᱠᱟᱛᱮ ᱠᱟᱹᱴᱤᱡ ᱨᱚᱲ ᱥᱟᱱᱟᱭᱮᱫ ᱞᱤᱧᱟ᱾ ᱦᱮᱸ᱾ ᱜᱚᱝᱠᱮ, ᱡᱩᱫᱤ ᱵᱮᱱ ᱫᱚᱠᱟᱱ ᱠᱟᱜᱼᱟ ᱵᱟᱝ, ᱛᱟᱦᱚᱞᱮ ᱠᱟᱥᱴᱚᱢᱟᱨ ᱫᱚᱠᱚ ᱦᱤᱡᱩᱜ ᱜᱮᱭᱟ᱾ ᱟᱫᱚ ᱠᱟᱥᱴᱚᱢᱟᱨ ᱵᱚ ᱵᱚᱱᱫᱚ ᱠᱚᱣᱟ ᱥᱮ ᱫᱚᱠᱟᱱ ᱵᱚ ᱵᱚᱱᱫᱚᱭᱟ? ᱫᱚᱠᱟᱱ ᱛᱚ ᱴᱷᱤᱠ ᱜᱮ, ᱤᱧᱟᱝ ᱫᱚᱠᱟᱱ ᱨᱮ ᱤᱧᱟᱝ ᱯᱚᱭᱥᱟ ᱢᱮᱱᱟᱜ ᱛᱤᱧ, ᱤᱧ ᱫᱚ ᱫᱚᱠᱟᱱᱤᱧ ᱠᱷᱩᱞᱟᱹᱣ ᱫᱚᱦᱚ ᱠᱟᱜᱼᱟ᱾ ᱦᱳᱭ᱾ ᱡᱩᱫᱤ ᱤᱧᱟᱜ ᱢᱟᱱᱮ ᱟᱡᱟᱨ ᱫᱚ, ᱟᱡᱟᱨ ᱫᱚ, ᱦᱳᱭ, ᱦᱳᱭ᱾ ᱤᱧᱟᱝ ᱡᱩᱫᱤ ᱡᱤᱱᱤᱥ ᱡᱩᱫᱤ ᱵᱟᱝ ᱵᱷᱟᱜᱮ ᱠᱷᱟᱡ, ᱢᱤᱫ ᱪᱷᱚᱴᱮ ᱦᱟᱛᱟᱣ ᱠᱮᱫᱟ, ᱦᱮᱸ, ᱩᱱᱤᱭᱟᱜ ᱡᱤᱱᱤᱥ ᱫᱚ ᱵᱟᱝ ᱵᱷᱟᱜᱮᱭᱟ, ᱛᱟᱦᱞᱮ ᱩᱱᱤᱭᱟᱜ ᱡᱤᱱᱤᱥ ᱵᱟᱭ ᱦᱟᱛᱟᱣᱟ᱾ ᱡᱟᱦᱟᱸ ᱡᱤᱱᱤᱥ ᱡᱩᱫᱤ ᱵᱟᱝ ᱵᱷᱟᱜᱮ ᱠᱷᱟᱡ, ᱛᱟᱦᱞᱮ ᱩᱱᱤ ᱫᱚ ᱵᱟᱭ ᱦᱟᱛᱟᱣᱟ᱾ ᱟᱫᱚ ᱜᱚᱝᱠᱮ, ᱚᱱᱟ ᱫᱚ, ᱚᱱᱟ ᱢᱟ ᱵᱷᱟᱜᱤ ᱵᱟᱹᱲᱤᱡ ᱢᱟ ᱵᱟᱫ ᱨᱮᱱᱟᱜ ᱠᱟᱱᱟ ᱜᱚᱝᱠᱮ᱾ ᱱᱤᱛᱚᱜ ᱱᱚᱰᱮ ᱫᱚ ᱡᱟᱦᱟᱸ ᱠᱟᱛᱷᱟ ᱠᱟᱱᱟ, ᱚᱱᱟ ᱫᱚ ᱥᱟᱶᱛᱟ ᱵᱟᱠᱷᱨᱟ ᱠᱟᱛᱷᱟ ᱠᱟᱱᱟ᱾ ᱩᱱᱤ ᱫᱚ ᱫᱤᱠᱩ ᱵᱚᱸᱜᱟ ᱨᱮᱦᱚᱸ ᱯᱟᱹᱛᱭᱟᱹᱣ ᱡᱩᱫᱤ ᱢᱮᱱᱟᱜ ᱠᱷᱟᱡ ᱫᱚ ᱫᱤᱠᱩ ᱵᱚᱸᱜᱟ ᱨᱮᱦᱚᱸ ᱯᱟᱹᱛᱭᱟᱹᱜᱼᱟᱭ, ᱥᱟᱱᱛᱟᱲ ᱵᱚᱸᱜᱟ ᱨᱮᱦᱚᱸ ᱯᱟᱹᱛᱭᱟᱹᱜᱼᱟᱭ᱾ ᱠᱟᱛᱷᱟ ᱫᱚ ᱚᱱᱟ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ ᱡᱮ ᱟᱢ ᱢᱤᱫᱴᱮᱱ ᱥᱟᱱᱛᱟᱲ ᱦᱩᱭ ᱠᱟᱛᱮᱱ, ᱩᱱᱤ ᱛᱚ ᱱᱚᱱᱫᱚᱞᱟᱞ ᱥᱚᱨᱮᱱ ᱠᱟᱱ ᱛᱟᱭᱟ ᱧᱩᱛᱩᱢ, ᱦᱮᱸ ᱥᱮ? ᱥᱚᱨᱮᱱ ᱠᱟᱱ ᱛᱟᱭᱟ ᱧᱩᱛᱩᱢ᱾ ᱡᱚᱠᱷᱚᱱ ᱥᱟᱱᱛᱟᱲ ᱢᱤᱫᱴᱮᱱ ᱞᱟᱹᱭ ᱜᱟᱱᱚᱜᱼᱟ ᱢᱟᱹᱭᱡᱩ ᱦᱚᱯᱚᱱ ᱦᱩᱭ ᱠᱟᱛᱮᱱ ᱫᱤᱠᱩ ᱵᱚᱸᱜᱟᱢ ᱟᱹᱥᱩᱞ ᱟᱠᱟᱫᱮᱭᱟ, ᱦᱮᱸ ᱥᱮ? ᱥᱟᱶᱛᱟ ᱟᱢ ᱫᱚ ᱵᱟᱢ ᱵᱤᱪᱟᱹᱨ ᱫᱟ, ᱥᱟᱶᱛᱟ ᱫᱚ ᱟᱢᱟᱜ ᱮᱠᱞᱟ ᱵᱟᱝ ᱠᱟᱱᱟ, ᱱᱚᱱᱫᱚ ᱵᱟᱹᱵᱩᱣᱟᱜ ᱮᱠᱞᱟ ᱫᱚ ᱵᱟᱝ ᱠᱟᱱᱟ᱾ ᱤᱱᱟᱹ ᱛᱟᱭᱚᱢ ᱠᱟᱥᱴᱚᱢᱟᱨ ᱠᱚ ᱦᱤᱡᱩᱜ, ᱟᱡ ᱮ ᱫᱚᱠᱟᱱᱮ ᱠᱷᱩᱞᱟᱹᱣ ᱟᱠᱟᱫᱼᱟ, ᱚᱱᱟ ᱦᱚᱸ ᱫᱤᱠᱩ ᱫᱚᱠᱟᱱ ᱮ ᱠᱷᱩᱞᱟᱹᱣ ᱟᱠᱟᱫᱼᱟᱭ, ᱢᱟᱱᱮ ᱵᱷᱮᱨᱟᱭᱴᱤ ᱥᱴᱳᱨ ᱮ ᱵᱮᱱᱟᱣ ᱟᱠᱟᱫᱼᱟᱭ, ᱚᱸᱰᱮ ᱦᱚᱲ ᱫᱚᱠᱚ ᱪᱟᱞᱟᱜ ᱜᱮᱭᱟ᱾ ᱮᱵᱟᱨ ᱟᱢ ᱫᱚ ᱩᱱᱠᱩ ᱠᱟᱥᱴᱚᱢᱟᱨ ᱮᱢ ᱠᱩᱞᱤ ᱠᱚᱣᱟ ᱥᱮ ᱩᱱᱤ ᱵᱟᱹᱵᱩᱢ ᱵᱩᱡᱷᱟᱹᱣᱮᱭᱟ ᱡᱮ ᱵᱟᱹᱵᱩ? ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱚᱱᱟ ᱠᱟᱛᱷᱟ ᱠᱷᱚᱡ ᱫᱚ ᱟᱵᱚ ᱯᱨᱚᱛᱮᱠ ᱟᱛᱳ ᱟᱛᱳ, ᱦᱮᱸ, ᱯᱨᱚᱛᱮᱠ ᱟᱹᱵᱤᱱ ᱜᱨᱟᱢ ᱵᱟᱝᱞᱟ ᱛᱮ ᱦᱤᱡᱩᱜ ᱵᱤᱱ᱾ ᱥᱚᱦᱚᱨ ᱨᱮ ᱛᱟᱦᱮᱸ ᱠᱟᱛᱮ ᱫᱚ ᱠᱳᱱᱳ ᱠᱟᱹᱢᱤ ᱵᱟᱭ ᱮᱢᱟᱭ᱾ ᱜᱚᱝᱠᱮ, ᱟᱹᱞᱤᱧ ᱫᱚ ᱟᱛᱳ ᱴᱚᱞᱟ, ᱟᱛᱳ ᱴᱚᱞᱟ ᱥᱮᱫ, ᱟᱛᱳ ᱴᱚᱞᱟ ᱥᱮᱫ ᱦᱤᱡᱩᱜ ᱵᱤᱱ᱾ ᱟᱨ ᱟᱛᱳ ᱴᱚᱞᱟ ᱥᱮᱫ ᱦᱤᱡᱩᱜ ᱵᱤᱱ᱾ ᱦᱤᱡᱩᱜ ᱛᱮ ᱱᱚᱜᱼᱚᱭ ᱡᱮ ᱥᱚᱨᱚᱥᱚᱛᱤ ᱯᱩᱡᱟᱹ, ᱦᱮᱸ, ᱱᱮᱜᱼᱮ ᱱᱤᱭᱟᱹ ᱠᱚ ᱯᱨᱚᱛᱮᱠ ᱟᱛᱳ ᱨᱮ ᱥᱚᱨᱚᱥᱚᱛᱤ ᱯᱩᱡᱟᱹ ᱯᱷᱩᱞ ᱡᱚᱢ ᱛᱮᱠᱚ ᱠᱚᱨᱟᱣ ᱮᱫᱟ᱾ ᱱᱚᱣᱟ ᱠᱚ ᱪᱮᱫᱟᱜ ᱵᱚᱱ ᱠᱚᱨᱟᱣ ᱦᱚᱪᱚ ᱟᱠᱚᱣᱟ? ᱚᱱᱟ ᱠᱚᱵᱚᱱ ᱵᱚᱱᱫᱚ ᱠᱚᱣᱟ ᱛᱚ᱾ ᱴᱷᱤᱠ, ᱴᱷᱤᱠ᱾ ᱤᱧ ᱠᱟᱹᱴᱤᱡ ᱨᱚᱵᱤᱱ ᱵᱟᱹᱵᱩ, ᱦᱟᱯᱮ᱾ ᱴᱟᱢᱟᱠ ᱛᱩᱢᱫᱟᱜ ᱦᱮᱱ ᱛᱮᱱ ᱟᱛᱮ ᱫᱚᱢᱮ ᱵᱚᱱ ᱨᱟᱹᱥᱠᱟᱹᱭᱮᱫᱟ᱾ ᱦᱮᱸ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱱᱩᱭ ᱜᱚᱝᱠᱮ᱾ ᱱᱩᱭ ᱜᱚᱝᱠᱮ ᱥᱴᱮᱱᱰ ᱦᱟᱸᱰᱮ ᱦᱟᱴ ᱯᱟᱛᱟ ᱚᱠᱚᱭ ᱯᱟᱦᱴᱟ ᱵᱚᱱ ᱫᱚᱱ ᱵᱟᱲᱟᱭᱮᱫᱟ? ᱦᱟᱯᱮ, ᱟᱫᱚ ᱟᱹᱵᱤᱱ ᱫᱚ ᱚᱱᱟ ᱥᱤᱫᱽᱫᱷᱟᱱᱛᱚ ᱵᱤᱱ ᱥᱟᱵ ᱟᱠᱟᱫᱟ ᱥᱮ ᱪᱮᱫ? ᱦᱟᱯᱮ ᱥᱮ᱾ ᱦᱮᱸ? ᱦᱮᱞᱳ᱾ ᱜᱚᱝᱠᱮ᱾ ᱦᱟᱯᱮ, ᱠᱟᱹᱴᱤᱡ ᱫᱟᱫᱟᱭ ᱨᱚᱲᱟᱭ, ᱠᱟᱹᱴᱤᱡ ᱞᱟᱹᱭᱫᱟᱹᱧ ᱜᱚᱝᱠᱮ, ᱵᱮᱥ ᱛᱮᱵᱚ ᱨᱚᱯᱚᱲᱟ, ᱦᱳᱭ ᱥᱮ? ᱵᱟᱵᱚ ᱟᱹᱠᱩᱞ ᱵᱟᱹᱠᱩᱞᱚᱜᱼᱟ, ᱵᱮᱥ ᱛᱮᱵᱚ ᱨᱚᱯᱚᱲᱟ, ᱯᱳᱭᱞᱳ, ᱵᱮᱥ ᱛᱮᱵᱚ ᱨᱚᱯᱚᱲᱟ᱾ ᱞᱟᱹᱭᱫᱟᱹᱧ ᱯᱳᱭᱞᱳ ᱩᱯᱨᱩᱢ ᱟᱢᱟᱜ, ᱱᱩᱭ ᱜᱚᱢᱠᱮ ᱚᱲᱟᱜ ᱫᱚ ᱚᱠᱟᱨᱮ? ᱚᱠᱚᱭ ᱜᱚᱢᱠᱮ? ᱟᱢᱟᱜ᱾ ᱦᱩᱜᱽᱞᱤ ᱨᱮ᱾ ᱦᱩᱜᱽᱞᱤ ᱨᱮ, ᱟᱪᱪᱷᱟ᱾ ᱯᱟᱱᱰᱩᱣᱟ ᱛᱷᱟᱱᱟ᱾ ᱯᱟᱱᱰᱩᱣᱟ ᱛᱷᱟᱱᱟ ᱵᱟᱝ? ᱯᱟᱱᱰᱩᱣᱟ ᱛᱷᱟᱱᱟ᱾ ᱟᱫᱚ ᱩᱱᱤ ᱡᱟᱦᱟᱸᱭ ᱩᱱᱤ ᱚᱡᱷᱟ ᱠᱟᱱ ᱛᱟᱵᱚᱱᱟ, ᱦᱮᱸ, ᱩᱱᱤ ᱡᱟᱦᱟᱸᱭ ᱨᱩᱜᱤ ᱠᱚ ᱧᱮᱞ ᱵᱟᱲᱟᱭᱮᱫ ᱠᱚ ᱛᱟᱦᱮᱸᱫ, ᱡᱟᱦᱟᱸ ᱨᱮ ᱫᱚᱢᱮ ᱦᱚᱲ ᱠᱚ ᱵᱮᱥᱚᱜ ᱠᱟᱱ ᱛᱟᱵᱚᱱᱟ, ᱦᱮᱸ, ᱦᱮᱸ᱾ ᱩᱱᱤ ᱫᱚ ᱟᱢᱤᱡ ᱵᱷᱟᱹᱜᱽᱱᱟᱹ ᱠᱟᱱᱟᱭ ᱵᱟᱝ? ᱟᱹᱞᱤᱧ ᱵᱷᱟᱹᱜᱽᱱᱟᱹ ᱠᱟᱱᱟᱭ᱾ ᱟᱪᱪᱷᱟ, ᱟᱪᱪᱷᱟ᱾ ᱦᱳᱭ, ᱟᱫᱚ ᱩᱱᱤ ᱥᱟᱞᱟᱜ ᱨᱚᱯᱚᱲ ᱦᱩᱭ ᱞᱮᱱᱟ, ᱦᱮᱸ, ᱟᱫᱚ ᱩᱱᱤ ᱞᱟᱹᱭ ᱠᱮᱫᱟ, ᱟᱢᱟᱜ ᱧᱩᱛᱩᱢ ᱱᱟᱜ ᱞᱟᱹᱭ ᱠᱮᱫᱟ, ᱞᱟᱹᱭ ᱫᱟᱭ, "ᱵᱟᱝ, ᱤᱧ ᱢᱟᱢᱟ ᱢᱮᱱᱟᱭᱟ, ᱤᱧ ᱢᱟᱢᱟ ᱥᱟᱝ ᱯᱮ ᱜᱟᱞᱢᱟᱨᱟᱣ ᱫᱟᱲᱮᱭᱟᱜᱼᱟ᱾ ᱦᱮᱸ, ᱤᱧ ᱢᱟᱢᱟ ᱫᱚ ᱥᱟᱶᱛᱟ ᱥᱩᱥᱟᱹᱨᱤᱭᱟᱹ ᱦᱚᱸ ᱠᱟᱱᱟᱭ᱾" ᱟᱫᱚ ᱚᱱᱟ ᱞᱮᱠᱟᱛᱮ ᱱᱟᱜ ᱟᱢ ᱥᱟᱞᱟᱜ ᱫᱚ ᱱᱟᱜ ᱜᱟᱞᱢᱟᱨᱟᱣ ᱠᱟᱱᱟ, ᱦᱮᱸ᱾ ᱟᱫᱚ ᱟᱢ ᱦᱚᱸ ᱱᱟᱜ ᱱᱤᱛᱚᱜ ᱵᱷᱟᱹᱜᱽᱱᱟᱹ ᱡᱟᱦᱟᱸᱭ ᱜᱟᱞᱢᱟᱨᱟᱣ ᱞᱟᱦᱟ ᱵᱚᱱ ᱢᱤᱫ ᱦᱳᱭ, ᱦᱳᱭ, ᱦᱳᱭ᱾ ᱞᱟᱦᱟ ᱫᱚ ᱟᱵᱚ ᱨᱚᱯᱚᱲ ᱞᱮᱱ ᱵᱚᱱ᱾ ᱦᱮᱸ, ᱢᱤᱫ ᱪᱷᱚᱴ ᱵᱚᱱ ᱜᱟᱞᱢᱟᱨᱟᱣ ᱞᱟᱦᱟᱜᱼᱟ᱾ ᱦᱳᱭ, ᱦᱳᱭ, ᱦᱳᱭ᱾ ᱦᱳᱭ, ᱢᱚᱴᱟᱢᱩᱴᱤ ᱵᱟᱝ ᱵᱟᱝ ᱛᱮ ᱢᱤᱫ ᱪᱟᱸᱫᱚ᱾ 6-7 ᱢᱟᱥ᱾ ᱵᱟᱝ, ᱵᱟᱝ, ᱩᱱᱟᱹᱜ ᱫᱚ ᱵᱟᱝ ᱦᱩᱭᱩᱜᱼᱟ᱾ ᱵᱟᱝ, ᱵᱟᱝ, ᱢᱤᱫ ᱪᱟᱸᱫᱚ ᱫᱚ ᱵᱟᱝ᱾ ᱟᱪᱪᱷᱟ, ᱴᱷᱤᱠ ᱜᱮᱭᱟ᱾ ᱟᱪᱪᱷᱟ, ᱦᱮᱸ, ᱴᱷᱤᱠ ᱜᱮᱭᱟ, 5 ᱢᱟᱥ ᱜᱮ ᱦᱩᱭ ᱦᱚᱪᱚᱱᱤᱡ, ᱦᱮᱸ᱾ ᱦᱳᱭ᱾ ᱟᱫᱚ ᱥᱚᱢᱚᱭ ᱩᱱ ᱦᱤᱞᱳᱜ ᱵᱟᱝ ᱦᱩᱭ ᱠᱟᱱᱟ, ᱱᱤᱛᱚᱜ ᱵᱚᱱ ᱧᱟᱢ ᱠᱟᱫᱟ ᱱᱟᱜ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱩᱱᱤ ᱵᱷᱟᱹᱜᱽᱱᱟᱹ ᱡᱟᱦᱟᱸᱭ ᱱᱟᱜ ᱠᱟᱹᱢᱤᱭᱮᱫ ᱛᱟᱵᱚᱱᱟ, ᱡᱟᱦᱟᱸᱭ ᱚᱡᱷᱟᱭᱮᱫ ᱛᱟᱵᱚᱱᱟ, ᱚᱱᱟ ᱨᱮ ᱦᱟᱸᱜ ᱟᱢ ᱦᱚᱸ ᱱᱟᱜ ᱮᱢ ᱞᱟᱹᱭᱮᱫ ᱛᱟᱵᱚᱱᱟ ᱡᱮ ᱚᱸᱰᱮ ᱡᱩᱫᱤ ᱩᱱᱟᱹᱜ ᱦᱚᱲ ᱠᱚ ᱦᱤᱡᱩᱜ ᱠᱟᱱᱟ ᱟᱨ ᱵᱮᱥᱚᱜ ᱠᱟᱱ ᱠᱷᱟᱱ, ᱩᱱᱠᱩ ᱦᱚᱸ ᱟᱵᱚ ᱫᱚ, ᱟᱵᱚ ᱥᱟᱶᱛᱟ ᱞᱮᱠᱟᱛᱮ, ᱥᱟᱶᱛᱟ ᱵᱟᱧᱪᱟᱣ ᱞᱮᱠᱟᱛᱮ ᱩᱱᱠᱩ ᱜᱮ ᱟᱠᱚᱴ ᱨᱮᱱᱟᱜ ᱫᱚᱨᱠᱟᱨ ᱠᱟᱱ ᱛᱟᱵᱚᱱᱟ᱾ ᱚᱱᱟ ᱫᱚ ᱮᱠᱫᱚᱢ ᱟᱹᱰᱤ, ᱟᱹᱰᱤ ᱢᱚᱡᱽ ᱠᱟᱛᱷᱟᱢ ᱞᱟᱹᱭ ᱟᱠᱟᱫ ᱛᱟᱵᱚᱱᱟ᱾ ᱤᱧ ᱦᱚᱸ ᱚᱱᱟ ᱠᱟᱛᱷᱟ ᱨᱤᱧ ᱥᱤᱠᱟᱹᱭᱟᱹᱛ ᱛᱟᱢ ᱠᱟᱱ ᱛᱟᱵᱚᱱᱟ᱾ ᱟᱫᱚ ᱱᱚᱰᱮ ᱜᱚᱢᱠᱮ ᱧᱮᱞ ᱛᱟᱵᱚᱱ ᱢᱮ ᱱᱟᱜ, ᱦᱮᱸ, ᱟᱨ ᱡᱚᱠᱷᱚᱱ ᱜᱮ ᱚᱸᱰᱮ ᱩᱱᱤ ᱵᱷᱟᱹᱜᱽᱱᱟᱹ ᱛᱟᱢ ᱱᱟᱜ, ᱩᱱᱤ ᱱᱟᱜ ᱚᱸᱰᱮ ᱚᱡᱷᱟᱜ ᱠᱟᱱᱟᱭ, ᱵᱚᱸᱜᱟ ᱵᱩᱨᱩᱭᱮᱫᱟᱭ᱾ ᱟᱫᱚ ᱟᱵᱚᱨᱮᱱ ᱪᱮᱫ ᱪᱤᱠᱟᱹᱜ ᱠᱟᱱᱟ ᱚᱸᱰᱮ ᱧᱮᱞ ᱛᱟᱵᱚᱱ ᱢᱮ, ᱟᱵᱚᱨᱮᱱ ᱦᱚᱲ ᱡᱚᱠᱷᱚᱱ ᱚᱸᱰᱮ ᱠᱚ ᱪᱟᱞᱟᱜ ᱠᱟᱱᱟ, ᱟᱫᱚ ᱩᱱᱠᱩ ᱢᱟ ᱱᱟᱜ ᱡᱤᱣᱤ ᱡᱟᱹᱛᱤ ᱛᱮᱠᱚ ᱪᱟᱞᱟᱜ ᱠᱟᱱᱟ ᱥᱮ, ᱵᱮᱥ ᱟᱥᱟ ᱛᱮᱠᱚ ᱪᱟᱞᱟᱜ ᱠᱟᱱᱟ᱾ ᱡᱤᱣᱤ ᱨᱮᱱᱟᱜ ᱫᱚ ᱥᱟᱹᱨᱤᱜᱮ ᱡᱚᱛᱚ ᱦᱚᱲᱟᱜ ᱜᱮ ᱢᱤᱫᱴᱟᱝ, ᱡᱟᱦᱟᱸ ᱨᱮᱜᱮ ᱠᱚ ᱢᱮᱛᱟᱢᱟ, ᱦᱮᱸ, ᱚᱸᱰᱮ ᱜᱮᱢ ᱪᱟᱞᱟᱜᱼᱟ᱾ ᱟᱫᱚ ᱡᱚᱠᱷᱚᱱᱮ ᱪᱟᱞᱟᱜ ᱠᱟᱱᱟ ᱱᱟᱜ, ᱚᱸᱰᱮ ᱪᱤᱠᱟᱹᱜ ᱠᱟᱱᱟ ᱟᱵᱚᱨᱮᱱ, ᱚᱸᱰᱮ ᱡᱚᱠᱷᱚᱱ ᱪᱟᱞᱟᱣ ᱠᱟᱛᱮ ᱩᱱᱠᱩ ᱵᱚᱸᱜᱟ ᱵᱩᱨᱩ ᱠᱟᱛᱷᱟᱭ ᱢᱮᱛᱟ ᱠᱚ ᱠᱟᱱᱟ ᱥᱮ ᱵᱚᱸᱜᱟ ᱵᱩᱨᱩ ᱩᱫᱩᱜ ᱟᱠᱚ ᱠᱟᱱᱟᱭ, ᱚᱱᱟ ᱫᱚ ᱱᱟᱜ ᱢᱮᱛᱟ ᱠᱚ ᱠᱟᱱᱟᱭ, ᱚᱸᱰᱮ ᱪᱟᱞᱟᱣ ᱢᱟᱱᱮ ᱪᱮᱫ? ᱱᱩᱠᱩ ᱵᱚᱸᱜᱟ ᱵᱩᱨᱩ ᱱᱩᱠᱩᱣᱟᱜ ᱫᱟᱲᱮ ᱛᱮᱢ ᱵᱮᱥᱚᱜ ᱠᱟᱱᱟ, ᱛᱟᱨ ᱢᱟᱱᱮ ᱚᱲᱟᱜ ᱨᱮᱦᱚᱸ ᱟᱫᱚ ᱟᱢ ᱫᱚ ᱩᱱᱠᱩ ᱜᱮ ᱱᱟᱜ ᱥᱟᱢᱟᱝ ᱠᱟᱛᱮ ᱱᱟᱜ ᱜᱚᱰ ᱡᱚᱦᱟᱨᱟᱢ, ᱫᱷᱩᱯ ᱫᱷᱩᱬᱟᱹ ᱥᱤᱧ ᱧᱤᱫᱟᱹᱢ ᱟᱛᱟᱨᱟ ᱱᱟᱜ, ᱱᱚᱣᱟ ᱜᱮᱥᱮ? ᱟᱫᱚ ᱱᱚᱜᱼᱚ ᱱᱚᱰᱮ ᱥᱟᱱᱛᱟᱲ ᱥᱟᱶᱛᱟ ᱨᱮᱱ ᱡᱟᱦᱟᱸ ᱵᱚᱸᱜᱟ ᱵᱩᱨᱩ ᱟᱨ ᱱᱩᱠᱩ ᱥᱟᱱᱛᱟᱲ ᱦᱚᱲ ᱡᱟᱦᱟᱸ ᱨᱮᱠᱚ ᱪᱟᱞᱟᱜ ᱠᱟᱱᱟ, ᱱᱩᱠᱩ ᱥᱟᱱᱛᱟᱲ ᱦᱚᱲ ᱵᱟᱭ ᱠᱚᱱᱵᱷᱟᱨᱴ ᱮᱫ ᱠᱚᱣᱟ ᱛᱚ᱾ ᱟᱫᱚ ᱱᱚᱜᱼᱚᱭ ᱡᱮ ᱥᱟᱱᱛᱟᱲ, ᱱᱚᱜᱼᱚ ᱱᱟ ᱫᱷᱚᱨᱢᱟᱱᱛᱚᱨᱤ, ᱟᱢ ᱡᱟᱦᱟᱸ ᱞᱮᱠᱟᱛᱮᱢ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱮᱠᱟᱛᱮᱢ ᱞᱟᱹᱭ, ᱟᱨ ᱵᱷᱟᱨᱚᱛᱤᱭᱚ ᱥᱚᱝᱵᱤᱫᱷᱟᱱ ᱞᱮᱠᱟᱛᱮᱢ ᱞᱟᱹᱭ, ᱱᱚᱣᱟ ᱠᱤ ᱚᱯᱚᱨᱟᱫᱷ ᱵᱟᱝ ᱠᱟᱱᱟ? ᱱᱚᱣᱟ ᱠᱤ ᱠᱷᱟᱨᱟᱯ ᱵᱟᱹᱲᱤᱡ ᱵᱟᱝ ᱠᱟᱱᱟ? ᱠᱟᱹᱴᱤᱡ ᱜᱚᱢᱠᱮ ᱟᱢ ᱚᱱᱟ ᱞᱟᱹᱭ ᱛᱟᱵᱚᱱ ᱢᱮᱥᱮ ᱢᱟ᱾ ᱟᱪᱪᱷᱟ, ᱢᱟᱨᱟᱝ ᱵᱩᱨᱩ, ᱡᱟᱦᱮᱨ ᱟᱭᱳ, ᱱᱩᱠᱤᱱ ᱫᱚ ᱚᱠᱚᱭ ᱠᱟᱱᱟ ᱠᱤᱱ? ᱥᱟᱱᱛᱟᱲ ᱥᱟᱶᱛᱟ ᱨᱮᱱ᱾ ᱦᱮᱸ? ᱥᱟᱱᱛᱟᱲ ᱥᱟᱶᱛᱟ ᱨᱮᱱ᱾ ᱟᱨ ᱠᱟᱹᱞᱤ ᱟᱨ ᱥᱤᱵ ᱫᱚ ᱚᱠᱚᱭ ᱠᱟᱱᱟ ᱠᱤᱱ? ᱩᱱᱠᱩ ᱫᱚ ᱦᱤᱱᱫᱩ ᱥᱟᱶᱛᱟ ᱨᱮᱱ᱾ ᱚ, ᱡᱟᱦᱟᱸᱭ ᱜᱮ ᱥᱤᱵ, ᱩᱱᱤ ᱜᱮᱛᱚ ᱢᱟᱨᱟᱝ ᱵᱩᱨᱩ ᱠᱟᱱᱟ᱾ ᱵᱟᱝ, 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 ᱚᱱᱟ ᱫᱚ ᱵᱷᱩᱞ ᱠᱟᱱᱟ᱾ ᱡᱟᱦᱟᱸᱭ ᱢᱟᱨᱟᱝ ᱵᱩᱨᱩ, ᱩᱱᱤ ᱫᱚ ᱥᱤᱵ ᱫᱚ ᱵᱟᱝ ᱠᱟᱱᱟᱭ᱾ ᱟᱪᱪᱷᱟ᱾ ᱢᱟ ᱟᱫᱚ ᱞᱟᱹᱭ ᱢᱮ᱾ ᱟᱨ ᱡᱟᱦᱟᱸᱭ ᱠᱟᱹᱞᱤ, ᱩᱱᱤ ᱫᱚ ᱵᱟᱝ ᱠᱟᱱᱟᱭ? ᱵᱟᱝ, ᱩᱱᱤ ᱫᱚ ᱵᱟᱝ᱾ ᱡᱟᱦᱟᱸᱭ ᱡᱟᱦᱮᱨ, ᱩᱱᱤ ᱜᱮ ᱠᱟᱹᱞᱤ ᱥᱮ ᱱᱚᱣᱟ? ᱦᱮᱸ᱾ ᱡᱟᱦᱟᱸᱭ ᱡᱟᱦᱮᱨ ᱟᱭᱳ ᱠᱟᱱᱟ, ᱩᱱᱤ ᱜᱮ ᱠᱟᱹᱞᱤ ᱵᱚᱸᱜᱟ ᱠᱟᱱᱟᱭ᱾ ᱵᱟ, ᱟᱫᱚ ᱤᱧ ᱠᱩᱞᱤ ᱠᱮᱫᱮᱭᱟ ᱛᱚ, ᱤᱧᱮ ᱠᱩᱞᱤ ᱠᱤᱫᱤᱧᱟ ᱡᱮ ᱡᱟᱦᱟᱸᱭ ᱥᱤᱵ ᱢᱟᱨᱟᱝ ᱵᱩᱨᱩ, ᱩᱱᱤ ᱫᱚ ᱵᱟᱝ ᱠᱟᱱᱟᱭ, ᱞᱟᱹᱭ ᱠᱤᱫᱤᱧ᱾ ᱟᱫᱚ ᱟᱯᱮ ᱪᱮᱫ ᱯᱮ ᱞᱟᱹᱭᱮᱫ ᱛᱟᱵᱚᱱᱟ ᱡᱮ ᱡᱟᱦᱟᱸᱭ ᱥᱤᱵ, ᱩᱱᱤ ᱜᱮ ᱢᱟᱨᱟᱝ ᱵᱩᱨᱩ ᱠᱤ? ᱦᱮᱸ? ᱡᱟᱦᱟᱸᱭ ᱥᱤᱵ, ᱩᱱᱤ ᱠᱤ ᱢᱟᱨᱟᱝ ᱵᱩᱨᱩ ᱠᱟᱱᱟ? ᱟᱯᱮ ᱯᱮ ᱞᱟᱹᱭ ᱮᱫᱟ ᱱᱚᱣᱟ? ᱢᱟᱨᱟᱝ ᱵᱩᱨᱩ ᱡᱟᱦᱮᱨ ᱟᱭᱳ, ᱯᱨᱚᱛᱷᱚᱢ ᱟᱞᱮ ᱡᱟᱦᱟᱸ ᱯᱟᱥᱱᱟᱣ ᱦᱩᱭᱩᱜ ᱠᱟᱱᱟ, ᱯᱨᱚᱛᱷᱚᱢ ᱢᱟᱨᱟᱝ ᱵᱩᱨᱩ ᱡᱟᱦᱮᱨ ᱦᱟᱯᱲᱟᱢ ᱠᱚ ᱤᱫᱤ ᱠᱟᱛᱮ, ᱛᱟᱨᱯᱚᱨᱮ ᱚᱱᱱᱚ ᱠᱤᱪᱷᱩ ᱚᱠᱚᱭ ᱠᱚ ᱦᱤᱡᱩᱜ ᱠᱟᱱᱟ, ᱵᱟᱝ ᱠᱚ ᱦᱤᱡᱩᱜ ᱠᱟᱱᱟ, ᱚᱱᱟ ᱯᱚᱨᱮᱨ ᱠᱟᱛᱷᱟ᱾ ᱱᱤᱝᱠᱟᱹ ᱵᱷᱟᱵ ᱜᱮ ᱯᱨᱚᱪᱟᱨ ᱤᱭᱟᱹ ᱦᱩᱭᱩᱜ ᱠᱟᱱᱟ᱾ ᱮᱵᱟᱨ ᱡᱟᱦᱟᱸᱭ ᱠᱩᱥᱤᱭᱟᱜ ᱠᱟᱱᱟᱭ, ᱦᱤᱡᱩᱜ ᱠᱟᱱᱟᱭ, ᱵᱷᱟᱜᱮᱜ ᱠᱟᱱᱟᱭ᱾ ᱦᱮᱸ, ᱜᱚᱝᱠᱮ, ᱢᱤᱫ ᱢᱤᱱᱤᱴ, ᱢᱤᱫ ᱢᱤᱱᱤᱴ, ᱦᱟᱯᱮ᱾ ᱡᱟᱦᱟᱸᱭᱮ ᱪᱟᱞᱟᱜ ᱠᱟᱱᱟ, ᱡᱟᱦᱟᱸᱭᱮ ᱦᱤᱡᱩᱜ ᱠᱟᱱᱟ, ᱟᱹᱰᱤ ᱱᱟᱯᱟᱭ ᱠᱟᱛᱷᱟ, ᱵᱮᱥ ᱠᱟᱛᱷᱟ᱾ ᱠᱤᱱᱛᱩ ᱫᱷᱚᱨᱢᱟᱱᱛᱚᱨᱤᱭᱮᱭᱟ ᱢᱤᱫᱴᱟᱝ ᱦᱚᱲ, ᱚᱱᱟ ᱛᱮᱜᱮ ᱵᱷᱟᱨᱚᱛᱤᱭᱚ ᱥᱚᱝᱵᱤᱫᱷᱟᱱ ᱞᱮᱠᱟᱛᱮ, ᱟᱭᱤᱱ ᱞᱮᱠᱟᱛᱮ, ᱚᱱᱟ ᱠᱤ ᱴᱷᱤᱠ ᱠᱟᱱᱟ ᱥᱮ ᱵᱟᱹᱲᱤᱡ ᱠᱟᱱᱟ ᱥᱮ ᱵᱟᱝ ᱠᱟᱱᱟ, ᱚᱱᱟᱴᱟᱜ ᱞᱟᱹᱭ ᱢᱮ᱾ ᱟᱸᱡᱚᱢ ᱵᱤᱱ, ᱟᱸᱡᱚᱢ ᱵᱤᱱ, ᱟᱹᱞᱤᱧ ᱞᱤᱧ ᱞᱟᱹᱭᱫᱟ, ᱟᱹᱵᱤᱱᱟᱜ ᱵᱷᱟᱨᱚᱛᱤᱭᱚ ᱥᱚᱝᱵᱤᱫᱷᱟᱱ ᱨᱮᱜᱮ ᱟᱹᱵᱤᱱ ᱛᱟᱦᱮᱱ ᱵᱤᱱ, ᱟᱜᱮ ᱥᱩᱥᱟᱹᱨ ᱠᱟᱛᱮ ᱱᱚᱛᱮ ᱞᱟᱦᱟ ᱦᱤᱡᱩᱜ ᱵᱤᱱ, ᱟᱜᱮ ᱚᱱᱛᱮ ᱥᱟᱢᱴᱟᱣ ᱟᱹᱜᱩ ᱠᱚᱵᱤᱱ, ᱛᱟᱨᱯᱚᱨ ᱱᱚᱛᱮ ᱦᱤᱡᱩᱜ ᱵᱤᱱ᱾ ᱦᱮᱸ᱾ ᱵᱟᱝ, ᱵᱟᱝ, ᱴᱷᱤᱠ᱾ ᱛᱟᱨᱯᱚᱨᱮ ᱱᱚᱰᱮ ᱵᱚᱱ ᱠᱟᱱᱟ᱾ ᱦᱮᱸ᱾ ᱦᱮᱸ, ᱦᱮᱸ, ᱦᱮᱸ᱾ ᱯᱷᱟᱞᱛᱩ ᱠᱟᱛᱷᱟ ᱱᱤᱛᱚᱜ ᱨᱚᱲ ᱠᱟᱛᱮ ᱠᱚᱫᱚ ᱯᱷᱟᱞᱛᱩ ᱫᱚ ᱵᱟᱝ, ᱥᱟᱱᱛᱟᱲ ᱥᱟᱶᱛᱟ ᱫᱚ, ᱥᱟᱱᱛᱟᱲ ᱥᱟᱶᱛᱟ ᱨᱮᱱ ᱦᱚᱲᱮᱢ, ᱥᱟᱱᱛᱟᱲ ᱥᱟᱶᱛᱟ ᱨᱮᱱ ᱦᱚᱲ ᱥᱩᱥᱟᱹᱨ ᱟᱠᱟᱱ ᱠᱷᱟᱡ ᱵᱤᱱ, ᱟᱫᱚ ᱥᱩᱥᱟᱹᱨ ᱠᱟᱱ ᱱᱚᱛᱮ ᱦᱤᱡᱩᱜ ᱨᱚᱲ ᱢᱮ ᱜᱚᱝᱠᱮ, ᱨᱚᱲ ᱢᱮ, ᱨᱚᱲ ᱫᱚ ᱨᱚᱲ ᱛᱟᱵᱚᱱ ᱢᱮ᱾ ᱦᱮᱸ, ᱟᱨ ᱯᱷᱳᱱ ᱟᱞᱚᱢ ᱠᱟᱴᱟᱣᱟ ᱱᱟᱦᱟᱜ, ᱠᱟᱹᱴᱤᱡ ᱵᱚᱱ ᱨᱚᱯᱚᱲ ᱞᱮᱱ ᱜᱮ᱾ ᱟᱢ ᱡᱟᱦᱟᱸ ᱢᱚᱴᱤᱵᱷ ᱛᱮᱢ ᱨᱚᱲᱮᱫ ᱛᱟᱵᱚᱱᱟ, ᱛᱮᱦᱮᱧ ᱟᱢ ᱴᱷᱮᱱ ᱡᱟᱦᱟᱸ ᱯᱷᱳᱱ ᱦᱩᱭᱩᱜ ᱠᱟᱱᱟ, ᱚᱱᱟ ᱦᱚᱸ ᱥᱟᱱᱛᱟᱲ ᱥᱩᱥᱟᱹᱨ ᱞᱟᱹᱜᱤᱫ ᱜᱮ ᱯᱷᱳᱱ ᱦᱩᱭᱩᱜ ᱠᱟᱱᱟ᱾ ᱦᱮᱸ, ᱦᱮᱞᱳ᱾ ᱢᱟᱱᱮ ᱟᱡ ᱢᱟᱢᱟᱣᱟᱜ ᱤᱭᱟᱹ ᱛᱮᱜᱮ ᱦᱩᱭᱩᱜ ᱠᱟᱱᱟ, ᱱᱤᱛᱚᱜ ᱵᱩᱡᱽ ᱮᱱᱟ ᱠᱟᱛᱷᱟ᱾ ᱮᱱᱦᱤᱞᱳᱜ ᱫᱚ ᱟᱹᱰᱤ ᱥᱚᱨᱚᱢ ᱥᱚᱨᱚᱢᱮ ᱨᱚᱲᱮᱫ ᱛᱟᱦᱮᱱᱟ᱾ ᱵᱟᱵᱟ, ᱫᱟᱹᱲ ᱠᱮᱫᱟᱭ ᱛᱚ? ᱦᱮᱸ᱾ ᱫᱟᱹᱲᱟᱭᱟ᱾ ᱱᱩᱭᱟᱜ ᱜᱟᱹᱰᱤ ᱦᱮᱡ ᱮᱱᱟ ᱱᱤᱛᱚᱜ, ᱱᱩᱭᱟᱜ ᱜᱟᱹᱰᱤ ᱦᱮᱡ ᱟᱠᱟᱱᱟ᱾ ᱯᱨᱚᱥᱟᱱᱛ ᱵᱟᱹᱵᱩ ᱚᱠᱟᱭᱮᱱᱟ? ᱱᱩᱭ ᱪᱷᱟᱲᱟ ᱵᱟᱭ ᱠᱟᱴᱟᱜ ᱠᱚ ᱢᱮᱛᱟᱢ ᱠᱟᱹᱱᱟᱹᱧ᱾ ᱟᱪᱪᱷᱟ, ᱱᱩᱭ ᱫᱚ ᱪᱮᱫ ᱮ ᱢᱚᱱᱮ ᱛᱟᱵᱮᱱᱟ? ᱟᱸᱡᱚᱢ ᱢᱮ᱾ 1200 ᱵᱟᱡᱟᱣ ᱠᱟᱛᱮ ᱜᱮ ᱠᱷᱟᱹᱞᱤᱧ ᱛᱷᱤᱨ ᱟᱠᱟᱱᱟ, ᱚᱯᱥᱮᱱ ᱜᱮ ᱵᱟᱹᱧ ᱧᱟᱢ ᱟᱠᱟᱫ ᱛᱮ ᱟᱫᱚᱧ ᱢᱮᱱᱫᱟ ᱦᱟᱯᱮ ᱦᱟᱸᱜ ᱠᱚ ᱢᱤᱛᱟᱹᱧ ᱜᱮᱭᱟ ᱦᱟᱸᱜ, ᱢᱮᱱᱟ ᱠᱚ ᱢᱟᱭᱟ ᱱᱤᱭᱟᱹ ᱵᱟᱠᱷᱨᱟ ᱫᱚ ᱟᱢᱟᱜ ᱠᱟᱱᱟ᱾ ᱟᱫᱚ ᱱᱚᱜᱼᱚᱭ ᱡᱮ ᱢᱤᱢᱤᱫᱴᱟᱝ ᱠᱩᱠᱞᱤ ᱨᱮᱱᱟᱜ ᱛᱮᱞᱟ ᱵᱟᱠᱚ ᱮᱢ ᱫᱟᱲᱮᱭᱟᱜᱼᱟ, ᱟᱠᱚ ᱛᱮ ᱞᱮᱠᱟ ᱟᱠᱚ ᱠᱚ ᱵᱩᱡᱷᱟᱹᱣ ᱮᱫᱟ, ᱦᱮᱸ, ᱟᱨ ᱠᱚ ᱢᱮᱱᱮᱜᱼᱟ ᱤᱧ ᱫᱚᱧ ᱩᱢᱩᱠ ᱠᱤᱫᱟᱹᱧ ᱛᱤᱥᱩ ᱠᱤᱫᱟᱹᱧ᱾ ᱟᱨᱮ ᱡᱩᱠᱛᱤ ᱨᱮ ᱦᱮᱡ ᱞᱮᱱ ᱢᱮ, ᱛᱚᱨᱠᱚ ᱨᱮ ᱦᱮᱡ ᱞᱮᱱ ᱢᱮ, ᱟᱢ ᱮᱠᱟᱭ ᱡᱟᱦᱟᱸᱢ ᱢᱮᱱᱟ ᱚᱱᱟ ᱜᱮ ᱦᱩᱭᱱᱟ ᱠᱤ? ᱟᱢᱤ ᱡᱟᱦᱟᱸ ᱵᱩᱡᱷᱟᱹᱣ ᱛᱟᱦᱟᱭ ᱮᱠᱵᱟᱨᱮ ᱴᱷᱤᱠ, ᱦᱮᱸ? ᱵᱚᱠᱟ ᱪᱚᱫᱟ ᱮᱸᱜᱟᱛᱮ, ᱪᱟᱢᱲᱟ ᱵᱟᱢ ᱫᱟᱞ ᱩᱨᱟ ᱟᱨ ᱯᱮ ᱢᱮᱱᱟ ᱵᱷᱟᱥᱟᱢ ᱵᱟᱹᱲᱤᱡᱟ, ᱵᱷᱟᱥᱟᱢ ᱵᱟᱹᱲᱤᱡᱟ, ᱵᱟᱢ ᱵᱟᱹᱲᱤᱡᱟ ᱵᱟᱠᱷᱟᱱ ᱪᱤᱠᱟ? ᱦᱮᱸ? ᱡᱩᱠᱛᱤ ᱨᱮ ᱦᱤᱡᱩᱜ, ᱵᱷᱩᱞ ᱦᱚᱲᱮᱢ ᱵᱩᱡᱷᱟᱹᱣᱮᱫ ᱠᱚᱣᱟ, ᱵᱷᱩᱞ᱾ ᱟᱢ ᱫᱚ ᱢᱟᱨᱟᱝ ᱵᱩᱨᱩ ᱚᱠᱚᱭᱴᱟᱜ ᱠᱟᱱᱟᱭ, ᱡᱟᱦᱮᱨ ᱟᱭᱳ ᱚᱠᱚᱭᱴᱟᱜ ᱠᱟᱱᱟ, ᱢᱚᱬᱮ ᱠᱚ ᱛᱩᱨᱩᱭ ᱠᱚ ᱚᱠᱚᱭᱴᱟᱜ ᱠᱟᱱᱟ ᱠᱚ, ᱱᱚᱣᱟ ᱜᱮ ᱯᱟᱞᱮᱱ ᱟᱢ ᱵᱟᱢ ᱵᱟᱲᱟᱭᱟ᱾ ᱦᱮᱸ? ᱟᱢ ᱦᱚᱲ ᱴᱷᱮᱱ ᱵᱟᱹᱲᱤᱡ ᱢᱮᱥᱮᱡᱽ ᱤᱫᱤ ᱠᱟᱛᱮ ᱟᱢ ᱜᱮ ᱥᱟᱶᱛᱟ ᱨᱮᱱᱟᱜ ᱚᱸᱰᱮ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱡ ᱨᱮᱱ ᱡᱟᱦᱟᱸᱭ ᱵᱷᱟᱹᱜᱽᱱᱟᱹ ᱛᱮ ᱢᱮᱱᱟᱭᱟ, ᱩᱱᱤᱭᱟᱜ ᱵᱷᱤᱥᱤᱴ ᱜᱮ ᱠᱟᱱᱟ 11,101 ᱴᱟᱠᱟ, 11,101 ᱴᱟᱠᱟ᱾ ᱱᱚᱣᱟ ᱦᱩᱭᱩᱜ ᱠᱟᱱᱟ ᱫᱷᱟᱱᱫᱟᱵᱟᱡᱽ ᱠᱟᱱᱟ ᱫᱟᱫᱟ, ᱱᱚᱣᱟ ᱫᱷᱟᱱᱫᱟᱵᱟᱡᱽ᱾ ᱱᱚᱝᱠᱟ ᱠᱟᱛᱮ ᱢᱤᱫᱴᱟᱝ ᱡᱤᱵᱚᱱ ᱡᱟᱯᱚᱱ ᱨᱮᱱᱟᱜ ᱢᱤᱫᱴᱟᱝ ᱯᱟᱱᱛᱷᱟ ᱠᱚ ᱛᱮᱭᱟᱨ ᱠᱟᱣᱱᱤᱡᱼᱟ, ᱱᱚᱣᱟ ᱫᱷᱟᱱᱫᱟᱵᱟᱡᱽ᱾ ᱦᱮᱸ, ᱛᱟᱦᱚᱞᱮ ᱠᱷᱟᱱ ᱩᱱᱟᱹᱜ ᱞᱟᱠᱷ ᱞᱟᱠᱷ ᱴᱟᱠᱟ ᱮᱢ ᱠᱟᱛᱮ ᱪᱮᱫᱟᱜ ᱢᱤᱫᱴᱟᱝ ᱰᱟᱠᱛᱟᱨ ᱫᱚ ᱵᱟᱭ ᱯᱟᱲᱦᱟᱜ ᱠᱟᱱᱟ, MBBS ᱫᱚ ᱵᱟᱭ ᱯᱟᱥᱮᱫ ᱠᱟᱱᱟ, MD ᱵᱟᱭ ᱠᱚᱨᱟᱣᱮᱫ ᱠᱟᱱᱟ? ᱡᱩᱫᱤ ᱚᱸᱰᱮ ᱪᱟᱞᱟᱣ ᱠᱟᱛᱮ ᱚᱸᱰᱮ ᱱᱟᱯᱟᱭᱚᱜᱼᱟ᱾ ᱫᱷᱟᱱᱫᱟᱵᱟᱡᱽ ᱪᱷᱟᱲᱟ ᱪᱮᱫ ᱠᱟᱱᱟ? ᱱᱩᱠᱩ ᱵᱤᱨᱩᱫᱽ ᱨᱮ ᱢᱤᱫᱴᱟᱝ ᱠᱚᱢᱯᱞᱮᱱ ᱞᱮᱠᱷᱟᱱ ᱜᱮ ᱪᱟᱢᱲᱟ ᱠᱚ ᱫᱟᱞ ᱩᱨ ᱛᱟᱠᱚᱣᱟ, ᱞᱟᱹᱭᱟᱢ ᱠᱟᱱᱟ᱾ ᱱᱩᱭ ᱢᱮᱱᱟᱭᱟ ᱟᱨ ᱢᱤᱫᱴᱮᱡ ᱠᱩᱲᱤ ᱜᱤᱫᱽᱨᱟᱹ ᱢᱟ ᱥᱚᱨᱮᱱ, ᱴᱷᱤᱠ ᱟᱪᱷᱮ, ᱮᱠᱵᱟᱨᱮ ᱱᱚᱜᱼᱚᱭ ᱱᱩᱠᱩ ᱠᱚ ᱟᱹᱰᱤ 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 ᱠᱷᱟᱛᱟᱨᱱᱟᱠ ᱦᱚᱲ ᱠᱟᱱᱟ᱾ ᱥᱚᱨᱮᱱ ᱥᱟᱫᱷᱱᱤ, ᱩᱱᱤ ᱨᱮᱱ ᱫᱚ ᱢᱟ ᱢᱮᱱᱟᱭ ᱛᱟᱭᱟ, ᱢᱟ ᱢᱚᱱᱚᱥᱟ ᱢᱮᱱᱟᱭ ᱛᱟᱭᱟ, ᱢᱟ ᱠᱟᱹᱞᱤ ᱢᱮᱱᱟᱭᱟ, ᱛᱟᱯᱚᱨᱮ ᱢᱟᱨᱟᱝ ᱵᱩᱨᱩ, ᱡᱟᱦᱮᱨ ᱟᱭᱳ, ᱛᱟᱯᱚᱨᱮ ᱢᱩᱥᱞᱟᱹ ᱨᱮᱱ ᱵᱚᱸᱜᱟ ᱢᱮᱱᱟᱭᱟ᱾ ᱡᱟᱦᱟᱸᱭ ᱜᱮ ᱡᱟᱦᱟᱸ ᱞᱮᱠᱟᱱ ᱯᱮᱥᱮᱱᱴ ᱢᱮᱱᱟᱜ ᱠᱚᱣᱟ, ᱡᱚᱛᱚ ᱜᱮ ᱧᱮᱞ ᱠᱚᱣᱟ᱾ ᱢᱟᱱᱮ ᱢᱩᱥᱞᱟᱹ ᱦᱮᱡ ᱮᱱ ᱠᱷᱟᱱ ᱫᱚ ᱩᱱᱤ ᱫᱚ ᱦᱟᱹᱱᱤ ᱢᱩᱥᱞᱟᱹ ᱠᱚᱨᱮᱱ ᱵᱚᱸᱜᱟᱭ ᱩᱫᱩᱜ ᱟᱭᱟ, ᱦᱮᱸ, ᱵᱟᱝᱜᱟᱞᱤ ᱠᱚᱫᱚ ᱢᱟ ᱠᱟᱹᱞᱤ ᱩᱫᱩᱜ ᱟᱭ ᱠᱟᱱᱟ, ᱥᱚᱨᱚᱥᱚᱛᱤ ᱩᱫᱩᱜ ᱟᱭ ᱠᱟᱱᱟᱭ, ᱦᱮᱸ, ᱢᱚᱱᱚᱥᱟᱭ ᱩᱫᱩᱜ ᱟᱭ ᱠᱟᱱᱟ᱾ ᱟᱨ ᱥᱟᱱᱛᱟᱲ ᱡᱚᱠᱷᱚᱱᱮ ᱪᱟᱞᱟᱜ ᱠᱟᱱᱟ, ᱴᱷᱤᱠ ᱟᱪᱷᱮ, ᱟᱫᱚ ᱩᱱᱤ ᱦᱚᱸ ᱚᱸᱰᱮ ᱡᱟᱦᱮᱨ ᱟᱭᱳ, ᱢᱟᱱᱮ ᱯᱩᱨᱟᱹ ᱵᱷᱮᱨᱟᱭᱴᱤ ᱥᱴᱳᱨ ᱥᱟᱡᱟᱣ ᱠᱟᱜᱼᱟᱭ᱾ ᱚᱠᱚᱭᱴᱟᱜ ᱠᱟᱥᱴᱚᱢᱟᱨ ᱦᱚᱸ ᱚᱸᱰᱮ ᱪᱟᱞᱟᱣ ᱠᱟᱛᱮ ᱨᱩᱣᱟᱹᱲ ᱫᱚ ᱵᱟᱭ ᱦᱤᱡᱩᱜᱼᱟ᱾ ᱢᱤᱫᱴᱮᱱ ᱪᱷᱟᱫᱽ ᱛᱚᱞᱟ ᱨᱮᱜᱮ, ᱟᱨ ᱩᱱᱤ ᱮᱠᱵᱟᱨᱮ ᱯᱩᱨᱟᱹ ᱟᱨᱟᱜ᱾ ᱱᱩᱭ ᱫᱚ ᱦᱩᱭᱩᱜ ᱠᱟᱱᱟᱭ, ᱱᱩᱭ ᱫᱚ ᱡᱮᱱᱟᱨᱮᱞ ᱥᱟᱨᱡᱤᱠᱮᱞ ᱠᱟᱱᱟᱭ ᱱᱩᱭ ᱫᱚ, ᱵᱩᱡᱽ ᱠᱮᱫᱟ? ᱦᱮᱸ? ᱟᱞᱚᱯᱮ ᱞᱟᱸᱫᱟᱭᱟ, ᱱᱩᱭ ᱡᱮᱱᱴᱷᱮ ᱛᱟᱹᱨᱩᱵᱟᱜ ᱠᱟᱛᱷᱟ ᱟᱸᱡᱚᱢ ᱠᱟᱛᱮ ᱫᱚ ᱟᱞᱚᱯᱮ ᱞᱟᱸᱫᱟᱭᱟ ᱭᱳ᱾ ᱩᱱᱤ ᱚᱠᱟ ᱛᱷᱟᱱᱟᱭ ᱞᱟᱹᱭ ᱠᱮᱫ? ᱯᱟᱺᱰᱩᱣᱟᱹ ᱛᱷᱟᱱᱟ ᱵᱟᱝ? ᱦᱮᱸ, ᱦᱮᱸ, ᱯᱟᱺᱰᱩᱣᱟᱹ ᱛᱷᱟᱱᱟ᱾